ᱦᱟᱭ ᱜᱟᱛᱮ, ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱱᱚᱜᱼᱚᱭ ᱱᱟᱦᱟᱜ ᱥᱚᱨᱦᱟᱭ ᱯᱚᱨᱚᱵᱽ ᱫᱟᱨᱟᱭ ᱤᱫᱤ ᱠᱟᱱᱟ᱾ ᱟᱨ ᱟᱞᱮ ᱫᱚ ᱱᱟᱦᱟᱜ 13 ᱛᱟᱹᱨᱤᱠᱷ ᱥᱳᱢᱵᱟᱨ ᱦᱤᱞᱳᱜ ᱱᱟᱦᱟᱜ ᱞᱮ ᱜᱚᱴᱮᱜᱼᱟ᱾ ᱟᱨ ᱥᱳᱢᱵᱟᱨ ᱦᱤᱞᱳᱜ ᱠᱷᱚᱱ ᱜᱮ ᱱᱟᱦᱟᱜ ᱟᱞᱮ ᱥᱚᱨᱦᱟᱭ ᱯᱚᱨᱚᱵᱽ ᱫᱚᱞᱮ ᱢᱟᱱᱟᱣᱮᱜᱼᱟ᱾ ᱛᱚ ᱫᱮᱞᱟ ᱵᱚ ᱛᱚᱵᱮ ᱱᱚᱣᱟ ᱥᱚᱨᱦᱟᱭ ᱯᱚᱨᱚᱵᱽ ᱤᱫᱤ ᱠᱟᱛᱮᱫ ᱜᱟᱹᱭ ᱫᱟᱬᱟ ᱥᱮᱨᱮᱧ, ᱡᱟᱦᱟᱸ ᱠᱤ ᱥᱤᱸᱜᱟᱹᱲ ᱵᱮᱲᱟ ᱨᱮ ᱡᱟᱦᱟᱸ ᱠᱚ ᱥᱮᱨᱮᱧᱟ, ᱚᱱᱟ ᱥᱮᱨᱮᱧ ᱟᱪᱷᱟᱲᱤᱡ ᱟᱯᱮ ᱠᱚᱧ ᱟᱸᱡᱚᱢ ᱟᱯᱮᱭᱟ᱾ ᱛᱚᱵᱮ ᱡᱚᱫᱤᱭᱳ ᱱᱚᱣᱟ ᱥᱮᱨᱮᱧ ᱵᱚᱱ ᱠᱩᱥᱤᱭᱟᱜᱼᱟ, ᱮᱱᱠᱷᱟᱱ ᱢᱤᱢᱤᱫᱴᱮᱡ ᱵᱚᱱ ᱞᱟᱭᱤᱠᱟ, ᱥᱮᱭᱟᱨ ᱟᱵᱚᱱ ᱟᱨ ᱠᱚᱢᱮᱱᱴ ᱠᱟᱛᱮ ᱵᱚ ᱵᱟᱲᱟᱭ ᱦᱚᱪᱚᱧᱟ᱾ ᱵᱟᱹᱛᱤ ᱢᱟ ᱡᱩᱞᱩᱜ ᱠᱟᱱᱟ ᱫᱷᱟᱞᱟ ᱯᱟᱫᱷᱩᱞᱩ, ᱯᱩᱫᱤᱣᱲᱟ ᱢᱟ ᱡᱩᱞᱩᱜ ᱠᱟᱱᱟ ᱛᱮᱦᱮᱧᱟᱜ ᱧᱤᱫᱟᱹ᱾ ᱫᱮᱣᱲᱟ ᱢᱟ ᱡᱩᱞᱩᱜ ᱠᱟᱱᱟ ᱛᱮᱦᱮᱧᱟᱜ ᱧᱤᱫᱟᱹ, ᱳᱭ ᱨᱮ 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 ᱨᱮ᱾ ᱧᱮᱞ ᱢᱮ ᱥᱮ ᱥᱟᱣᱲᱟ, ᱧᱮᱞ ᱢᱮ ᱥᱮ ᱥᱟᱣᱲᱤ, ᱟᱢ ᱫᱩᱣᱟᱹᱨ ᱨᱮ ᱪᱮᱫ ᱯᱟᱨᱟᱵᱽ ᱥᱮᱴᱮᱨ ᱟᱠᱟᱱ, ᱳᱭ ᱨᱮ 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 ᱨᱮ᱾ ᱨᱮ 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 ᱨᱮ᱾ ᱟᱹᱜᱩᱭ ᱢᱮᱥᱮ ᱫᱩᱞᱟᱹᱲ ᱵᱤᱴᱤ, ᱢᱟᱹᱞᱤ ᱨᱮ ᱥᱩᱱᱩᱢ᱾ ᱟᱹᱜᱩᱭ ᱢᱮᱥᱮ ᱫᱩᱞᱟᱹᱲ ᱵᱤᱴᱤ, ᱰᱩᱵᱷᱟᱹ ᱨᱮ ᱥᱩᱱᱩᱢ᱾ ᱚᱠᱚᱭ ᱠᱚᱫᱩᱧ ᱚᱡᱚᱜ ᱟᱠᱚ ᱢᱟᱹᱞᱤ ᱨᱮ ᱥᱩᱱᱩᱢ᱾ ᱚᱠᱚᱭ ᱠᱚᱫᱩᱧ ᱚᱡᱚᱜ ᱟᱠᱚ ᱰᱩᱵᱷᱟᱹ ᱨᱮ ᱥᱩᱱᱩᱢ᱾ ᱢᱟᱲᱟᱝ ᱛᱮᱫᱚ ᱚᱡᱚᱜ ᱟᱭ ᱢᱮ ᱥᱤᱨᱟᱹ ᱨᱮ ᱵᱟᱨ ᱫᱷᱟᱣ᱾ ᱚᱱᱟ ᱛᱟᱭᱚᱢ ᱚᱡᱚᱜ ᱟᱭ ᱢᱮ ᱥᱟᱭ ᱫᱤᱱᱩᱨ ᱜᱟᱹᱭ ᱨᱮ ᱨᱮ ᱨᱮ᱾ ᱛᱚ ᱜᱟᱛᱮ ᱠᱚ, ᱱᱚᱜᱼᱚᱭ ᱱᱟᱦᱟᱜ ᱱᱚᱣᱟ ᱫᱚ ᱛᱟᱵᱚᱱ ᱟᱵᱚ ᱥᱤᱸᱜᱟᱹᱲ ᱵᱮᱲᱟ ᱨᱮᱱᱟᱜ ᱜᱟᱹᱭ ᱫᱟᱬᱟ ᱥᱮᱨᱮᱧ᱾ ᱟᱨᱦᱚᱸ ᱱᱚᱝᱠᱟ ᱜᱮ ᱱᱟᱦᱟᱜ ᱛᱟᱞᱟ ᱧᱤᱫᱟᱹ ᱠᱚᱨᱮᱱᱟᱜ ᱥᱮᱨᱮᱧ ᱠᱚᱧ ᱟᱹᱜᱩᱭᱟ ᱟᱨ ᱥᱤᱢ ᱨᱟᱜ ᱠᱚᱨᱮᱱᱟᱜ ᱥᱮᱨᱮᱧ ᱠᱚ᱾ ᱛᱚ ᱫᱮᱞᱟ ᱵᱚᱱ, ᱱᱚᱣᱟ ᱵᱷᱤᱰᱤᱭᱳ ᱠᱩᱥᱤᱭᱟᱜ ᱠᱷᱟᱱ ᱵᱚᱱ ᱢᱤᱢᱤᱫᱴᱮᱡ ᱞᱟᱭᱤᱠ ᱟᱵᱚᱱ ᱟᱨ ᱜᱟᱛᱮ ᱠᱚ ᱴᱷᱮᱱ ᱰᱷᱮᱨ ᱫᱷᱟᱨᱟ ᱵᱚᱱ ᱥᱮᱭᱟᱨᱟ᱾ ᱱᱟᱣᱟ ᱜᱮ ᱱᱚᱣᱟ ᱪᱮᱱᱮᱞ ᱛᱟᱵᱚᱱ ᱦᱮᱡ ᱞᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱛᱟᱵᱚᱱ᱾ ᱜᱟᱛᱮ ᱠᱚ, ᱢᱟ ᱛᱚᱵᱮ ᱢᱩᱪᱟᱹᱫ ᱨᱮ ᱡᱚᱦᱟᱨ᱾